ᱯᱷᱟᱹᱜᱩᱱ ᱫᱚᱭ ᱟᱹᱜᱩᱭᱟᱭ ᱵᱟᱦᱟ ᱢᱚᱦᱚᱠᱟ, ᱦᱮᱸᱫᱮ ᱨᱤᱢᱤᱞ ᱢᱮᱱᱟᱭᱟ ᱡᱷᱤᱯᱤᱨ ᱡᱟᱹᱲᱤ ᱥᱟᱶ, ᱤᱧ ᱫᱩᱧ ᱛᱟᱦᱮᱱᱟ ᱟᱯᱮ ᱥᱟᱶ᱾ ᱡᱚᱛᱚ ᱠᱚᱜᱮ ᱤᱧᱟᱹᱜ ᱤᱭᱩᱴᱤᱭᱩᱵ ᱪᱮᱱᱮᱞ ᱨᱮ ᱟᱨ ᱢᱤᱫᱴᱮᱱ ᱱᱤᱭᱩ ᱵᱞᱚᱜ ᱨᱮ ᱥᱟᱹᱜᱩᱱ ᱫᱟᱨᱟᱢ᱾ ᱟᱨ ᱛᱮᱦᱮᱧ ᱫᱚᱧ ᱥᱮᱨᱮᱧᱟᱜ ᱵᱚᱱᱟ ᱠᱟᱹᱴᱤᱡ ᱚᱭᱮᱫᱟᱨ ᱥᱟᱞᱟᱜ ᱠᱟᱹᱴᱤᱡ, ᱛᱮᱦᱮᱧ ᱫᱚ ᱠᱟᱹᱴᱤᱡ ᱢᱟᱱᱮ ᱢᱤᱞ ᱢᱮᱱᱟᱜᱼᱟ ᱟᱹᱱᱤᱡ, ᱚᱱᱟ ᱠᱷᱟᱹᱛᱤᱨ ᱠᱟᱹᱴᱤᱡ ᱤᱧ ᱥᱮᱨᱮᱧᱟᱜ ᱵᱚᱱᱟ᱾ ᱡᱮᱢᱚᱱ ᱯᱷᱟᱹᱜᱩᱱ ᱵᱚᱸᱜᱟ ᱨᱮ ᱱᱟᱣᱟ ᱫᱟᱨᱮ ᱥᱟᱠᱟᱢ ᱠᱚ ᱥᱟᱜᱮᱱᱚᱜᱼᱟ ᱟᱨᱠᱤ, ᱟᱨ ᱵᱟᱦᱟᱜᱼᱟ, ᱚᱱᱟ ᱠᱷᱟᱹᱛᱤᱨ᱾ ᱟᱨ ᱥᱟᱶᱛᱮ ᱦᱮᱸᱫᱮ ᱨᱤᱢᱤᱞ ᱦᱚᱸ ᱢᱮᱱᱟᱭᱟ ᱱᱟᱥᱮ ᱱᱟᱥᱮ᱾ ᱟᱫᱚ ᱚᱱᱟᱜᱮ ᱛᱮᱦᱮᱧᱟᱜ ᱯᱷᱟᱹᱜᱩᱱ ᱵᱚᱸᱜᱟ ᱨᱮᱱᱟᱜ ᱪᱮᱫ ᱞᱮᱠᱟ ᱚᱭᱮᱫᱟᱨ, ᱚᱱᱟ ᱠᱚᱜᱮ ᱛᱮᱦᱮᱧ ᱫᱚᱧ ᱫᱮᱠᱷᱟᱣ ᱵᱚᱱᱟ᱾ ᱧᱮᱞ ᱛᱟᱵᱚ ᱯᱮ, ᱥᱟᱶᱨᱮ ᱛᱟᱦᱮᱱ ᱛᱟᱵᱚ ᱯᱮ ᱱᱚᱣᱟ ᱵᱞᱚᱜ ᱵᱷᱤᱰᱤᱭᱳ ᱨᱮ, ᱦᱳᱭ ᱥᱮ᱾ ᱟᱨ ᱛᱮᱦᱮᱧ ᱫᱚ ᱠᱟᱹᱴᱤᱡ ᱮ ᱦᱚᱭᱮᱜᱼᱟᱭ, ᱟᱨ ᱦᱚᱭ ᱛᱮ ᱟᱫᱚ ᱤᱧ ᱱᱤᱛᱚᱜ ᱵᱞᱚᱜ ᱵᱷᱤᱰᱤᱭᱳ ᱠᱚᱨᱟᱣ ᱠᱷᱟᱹᱛᱤᱨ ᱤᱧ ᱪᱟᱞᱟᱜ ᱞᱟᱹᱜᱤᱫᱼᱟ ᱢᱮᱱᱛᱮ᱾ ᱟᱫᱚ ᱤᱧ ᱟᱭᱳ ᱛᱟᱠᱚ ᱫᱚ ᱱᱚᱰᱮ ᱠᱚ ᱢᱟᱱᱮ ᱦᱮᱨᱮᱫᱮᱜᱼᱟ ᱠᱚ, ᱱᱩᱠᱩ ᱛᱟᱨᱟ ᱱᱚᱰᱮ ᱢᱮᱱᱟᱜ ᱠᱚᱣᱟ, ᱱᱚᱰᱮ ᱠᱚ ᱦᱮᱨᱮᱫᱮᱫ ᱠᱚᱣᱟ᱾ ᱫᱮᱠᱷᱟᱣ ᱟᱵᱚᱱ ᱠᱟᱹᱱᱟᱹᱧ, ᱥᱟᱶᱨᱮ ᱛᱟᱦᱮᱱ ᱛᱟᱵᱚ ᱠᱟᱱᱟ᱾ ᱱᱚᱜᱼᱚᱭ ᱛᱟᱨᱟ ᱱᱚᱰᱮ ᱵᱟᱹᱦᱩ ᱟᱨ ᱟᱭᱳ ᱛᱤᱠᱤᱱ ᱠᱤᱱ ᱦᱮᱨᱮᱫᱮᱜᱼᱟ ᱠᱤᱱ, ᱟᱨ ᱱᱚᱰᱮ ᱢᱤᱫᱴᱟᱝ ᱵᱩᱰᱷᱤ ᱦᱚᱲ ᱢᱮᱱᱟᱭᱟ, ᱚᱸᱰᱮ ᱦᱮᱨᱮᱫᱮᱜᱼᱟᱭ ᱦᱟᱱᱟ ᱫᱷᱟᱨᱮ᱾ ᱱᱚᱜᱼᱚᱭ ᱟᱨ ᱪᱮᱫ ᱞᱮᱠᱟ ᱠᱟᱹᱴᱤᱡ ᱦᱟᱞᱠᱟ ᱦᱟᱞᱠᱟ ᱦᱚᱭᱮᱜᱼᱟᱭ ᱛᱮᱦᱮᱧ ᱫᱚ᱾ ᱤᱧ ᱫᱚ ᱟᱫᱚ ᱵᱟᱹᱧ ᱪᱷᱮᱫ ᱫᱟᱲᱮᱭᱟᱜᱼᱟ ᱱᱤᱛᱚᱜ ᱫᱚ᱾ ᱵᱟᱹᱧ ᱤᱭᱟᱹ ᱫᱟᱲᱮᱭᱟᱜᱼᱟ᱾ ᱢᱟᱴᱷ ᱨᱮᱱᱟᱜ ᱱᱤᱝᱠᱟᱹᱱ ᱚᱵᱚᱥᱛᱟ ᱱᱤᱛᱚᱜ᱾ ᱟᱨ ᱠᱟᱹᱢᱤ ᱠᱚ ᱪᱟᱹᱞᱩᱜ ᱠᱟᱱ ᱜᱮᱭᱟ᱾ ᱱᱤᱛᱚᱜ ᱫᱚ ᱟᱨᱚ ᱨᱟᱥᱛᱟ ᱥᱮᱱᱤᱧ ᱤᱫᱤ ᱵᱚᱱᱟ ᱟᱨᱠᱤ᱾ ᱪᱚᱞᱚ, ᱚᱱᱛᱮᱧ ᱤᱫᱤ ᱵᱚᱱᱟ ᱨᱟᱥᱛᱟ ᱥᱮᱱ᱾ ᱟᱨ ᱛᱟᱦᱮᱱ ᱯᱮ ᱱᱚᱣᱟ ᱵᱞᱚᱜ ᱵᱷᱤᱰᱤᱭᱳ ᱨᱮ ᱠᱚᱱᱴᱤᱱᱤᱭᱩ᱾ ᱮᱠᱫᱚᱢ ᱨᱟᱥᱛᱟ ᱥᱮᱱᱤᱧ ᱤᱫᱤ ᱵᱚᱱᱟ, ᱥᱟᱶᱨᱮ ᱛᱟᱦᱮᱱ ᱛᱟᱵᱚ ᱯᱮ, ᱳᱠᱮ? ᱟᱞᱚᱯᱮ ᱥᱠᱤᱯ ᱛᱟᱵᱚᱣᱟ ᱠᱤᱱᱛᱩ, ᱱᱚᱣᱟ ᱵᱷᱤᱰᱤᱭᱳ ᱠᱤᱱᱛᱩ ᱚᱵᱚᱥᱥᱳᱭ ᱧᱮᱞ ᱛᱟᱵᱚ ᱯᱮ᱾ ᱟᱨ ᱡᱟᱦᱟᱸᱭ ᱠᱚᱜᱮ ᱱᱟᱣᱟ ᱜᱮᱯᱮ ᱧᱮᱞᱮᱫᱼᱟ ᱯᱮ, ᱚᱵᱚᱥᱥᱳᱭ ᱥᱟᱵᱥᱠᱨᱟᱭᱤᱵ ᱠᱟᱛᱮ ᱫᱚ ᱫᱚᱦᱚ ᱠᱟᱜ ᱯᱮ ᱟᱨ ᱵᱮᱞ ᱟᱭᱠᱚᱱ ᱯᱨᱮᱥ ᱠᱟᱛᱮ ᱫᱚᱦᱚ ᱠᱟᱜ ᱯᱮ᱾ ᱱᱩᱭ ᱛᱚᱨᱟ ᱱᱚᱜᱼᱚ ᱱᱚᱰᱮ ᱢᱤᱫᱴᱟᱝ ᱞᱮᱴᱠᱟ ᱵᱩᱥᱟᱹᱜ᱾ ᱩᱯᱷ, ᱱᱚᱣᱟ ᱫᱟᱨᱮᱴᱟᱜ ᱦᱚᱸ ᱟᱹᱰᱤ ᱪᱮᱦᱨᱟ ᱜᱮ ᱧᱮᱞᱚᱜ ᱠᱟᱱᱟ᱾ ᱱᱩᱠᱩ ᱪᱮᱬᱮ ᱟᱹᱰᱤ ᱴᱷᱤᱠ ᱪᱮᱦᱨᱟ ᱠᱚ ᱨᱟᱜᱮᱜᱼᱟ ᱠᱚ᱾ ᱱᱩᱠᱩ᱾ ᱱᱩᱠᱩ ᱟᱹᱰᱤ ᱪᱮᱦᱨᱟ ᱠᱚ ᱨᱟᱜᱮᱜᱼᱟ ᱠᱚ᱾ এই কাছের থেকে করো। ᱱᱚᱣᱟ ᱯᱷᱟᱹᱜᱩᱱ ᱵᱚᱸᱜᱟ ᱨᱮᱱᱟᱜ ᱢᱟᱱᱮ ᱱᱚᱣᱟ ᱯᱨᱟᱠᱨᱤᱛᱤᱠ ᱫᱨᱤᱥᱥᱚ ᱪᱮᱫ ᱞᱮᱠᱟ ᱟᱨᱠᱤ, ᱟᱹᱰᱤ ᱪᱮᱦᱨᱟ ᱜᱮ ᱧᱮᱞᱚᱜ ᱠᱟᱱᱟ᱾ ᱪᱮᱫ ᱞᱮᱠᱟ ᱠᱚ ᱨᱟᱜᱮᱜᱼᱟ? ᱟᱹᱰᱤ ᱪᱮᱦᱨᱟ ᱥᱮ? ᱟᱹᱰᱤ ᱪᱮᱦᱨᱟ ᱛᱚ? ᱟᱨ ᱱᱚᱜᱼᱚ ᱱᱚᱣᱟ ᱯᱩᱨᱟᱹ ᱢᱟᱱᱮ ᱱᱚᱣᱟ ᱫᱟᱨᱮᱴᱟᱜ ᱯᱮᱨᱮᱡ ᱟᱠᱟᱫᱟᱭ, ᱮᱠᱫᱚᱢ ᱟᱨᱟᱜ ᱟᱨ ᱟᱨᱟᱜ ᱜᱮ ᱧᱮᱞᱚᱜ ᱠᱟᱱᱟ, ᱟᱹᱰᱤ ᱪᱮᱦᱨᱟ᱾ এটা হলো কি পাখি যেন? বাবুই। বাবুই পাখি না তো? ᱦᱳᱭ, ᱦᱳᱭ᱾ বাবুই, বাবুই, বাবুই। ᱩᱞᱴᱟᱹ ᱯᱟᱞᱴᱟ ᱞᱟᱹᱭᱮᱜᱼᱟ ᱡᱷᱚᱛᱚ᱾ বাবুই পাখি তো? ᱱᱚᱣᱟ ᱥᱟᱭᱤᱰ ᱨᱮᱫᱚ ᱢᱟᱱᱮ ᱟᱹᱰᱤ ᱪᱮᱦᱨᱟ ᱱᱩᱠᱩ ᱪᱮᱬᱮ ᱠᱚᱠᱚ ᱨᱟᱜᱽ ᱜᱮᱭᱟ ᱠᱚ᱾ ᱩᱱᱠᱩ ᱛᱟᱨᱟ ᱨᱟᱜᱮᱜᱼᱟ ᱠᱚ᱾ ᱟᱹᱰᱤ ᱪᱮᱦᱨᱟ᱾ ᱫᱩᱥᱴᱩ, ᱞᱟᱹᱭ ᱢᱮ, ᱱᱩᱭ ᱪᱤᱞᱤ ᱪᱮᱬᱮ ᱠᱟᱱᱟᱭ? ᱛᱮᱦᱮᱧᱟᱜ ᱵᱞᱚᱜ ᱪᱮᱫ ᱞᱮᱠᱟ ᱯᱮ ᱵᱩᱡᱷᱟᱹᱣ ᱠᱮᱜᱼᱟ, ᱠᱟᱹᱴᱤᱡ ᱠᱚᱢᱮᱱᱴ ᱠᱟᱛᱮ ᱞᱟᱹᱭᱟᱹᱧ ᱯᱮ᱾ ᱟᱨ ᱡᱩᱫᱤ ᱯᱮ ᱠᱩᱥᱤᱭᱟᱜ ᱠᱷᱟᱱ, ᱛᱟᱦᱚᱞᱮ ᱫᱚ ᱚᱵᱚᱥᱥᱳᱭ ᱜᱮ ᱢᱤᱫᱴᱮᱱ ᱞᱟᱭᱤᱠ ᱮᱢ ᱜᱚᱫᱟᱜ ᱯᱮ᱾ ᱯᱷᱟᱹᱜᱩᱱ ᱵᱚᱸᱜᱟ ᱨᱮᱱᱟᱜ ᱱᱚᱣᱟ ᱥᱤᱡᱮᱱ ᱫᱚ ᱟᱨ ᱛᱤᱥ ᱦᱚᱸ ᱵᱟᱝ ᱧᱟᱢᱚᱜᱼᱟ, ᱮᱠᱢᱟᱛᱨᱚ ᱯᱷᱟᱹᱜᱩᱱ ᱵᱚᱸᱜᱟ ᱪᱷᱟᱲᱟ ᱜᱮ᱾ ᱛᱚ ᱧᱮᱞ ᱠᱮᱫ ᱛᱟᱵᱚ ᱯᱮ ᱡᱮ ᱱᱚᱣᱟ ᱟᱵᱚᱣᱟᱜ ᱯᱨᱟᱠᱨᱤᱛᱤᱴᱟᱜ ᱛᱤᱱᱟᱹᱜ ᱪᱮᱨᱦᱟᱦᱟ᱾ ᱡᱚᱛᱚᱴᱩᱠ ᱫᱮᱠᱷᱟ ᱫᱟᱲᱮᱭᱟᱜ ᱵᱚᱱᱟᱹᱧ, ᱠᱟᱹᱴᱤᱡ ᱠᱚᱢᱮᱱᱴ ᱛᱮ ᱞᱟᱹᱭᱟᱹᱧ ᱛᱟᱵᱚ ᱯᱮ ᱚᱱᱟ ᱦᱚᱸ᱾ ᱟᱨ ᱱᱮᱠᱥᱴ ᱵᱷᱤᱰᱤᱭᱳ ᱨᱮᱱᱟᱜ ᱟᱯᱮ ᱥᱟᱞᱟᱜ ᱟᱵᱟᱨᱤᱧ ᱛᱟᱦᱮᱱᱟ᱾ ᱴᱟᱴᱟ, ᱵᱟᱭ ᱵᱟᱭ᱾